ᱟᱞᱮ ᱡᱟᱭᱜᱟ ᱨᱮᱞᱮ ᱥᱮᱴᱮᱨ ᱟᱠᱟᱱᱟᱞᱮ᱾ ᱱᱚᱜᱼᱚᱭ ᱱᱚᱣᱟ ᱠᱚᱨᱮ, ᱟᱨ ᱚᱱᱟ ᱫᱷᱟᱨᱮ ᱠᱚ ᱛᱤᱸᱜᱩ ᱵᱟᱲᱟ ᱟᱠᱟᱱ ᱛᱟᱞᱮᱭᱟ᱾ ᱟᱨ ᱱᱩᱭ ᱛᱟᱞᱟᱝ ᱯᱨᱤᱛᱤ, ᱱᱩᱭ ᱜᱮ ᱛᱮᱦᱮᱧ ᱨᱮᱱ ᱟᱞᱮ ᱨᱮᱱ ᱢᱟᱱᱮ ᱪᱤᱞᱤ ᱠᱚ ᱢᱮᱛᱟᱭᱟ ᱠᱚ? ᱪᱤᱞᱤ ᱠᱟᱱᱟᱭ ᱛᱮᱦᱮᱧ ᱫᱚ ᱯᱨᱤᱛᱤ ᱫᱚ? ᱪᱤᱞᱤ ᱠᱚ ᱢᱮᱛᱟ ᱠᱚᱣᱟ? ᱛᱚ ᱪᱤᱞᱤ ᱢᱤᱫᱴᱮᱱ ᱠᱚ ᱢᱮᱛᱟ ᱠᱚᱣᱟ, ᱵᱟᱹᱧ ᱫᱤᱥᱟᱹᱭᱮᱫᱟ᱾ ᱛᱚ ᱴᱷᱤᱠ ᱜᱮᱭᱟ, ᱛᱟᱦᱚᱞᱮ ᱪᱚᱞᱚ ᱵᱷᱤᱛᱤᱨ ᱵᱚᱞᱚ ᱦᱩᱭ ᱞᱮᱱ ᱜᱮ᱾ ᱪᱚ ᱵᱚᱞᱚ ᱦᱩᱭ ᱞᱮᱱ ᱜᱮ, ᱪᱚ᱾ ᱪᱚ, ᱠᱚᱲᱟ ᱜᱤᱫᱽᱨᱟᱹ ᱦᱚᱲ ᱠᱟᱱᱟᱢ, ᱵᱟᱢ ᱪᱤᱠᱟᱹᱜᱼᱟ᱾ ᱦᱮ᱾ ᱛᱤᱱᱟᱹᱜ ᱪᱮᱦᱨᱟ ᱵᱚᱱ ᱧᱮᱞᱚᱜ ᱠᱟᱱᱟ᱾ ᱛᱚ, ᱛᱮᱦᱮᱧᱟᱜ ᱟᱞᱮᱭᱟᱜ ᱢᱮᱱᱩ ᱦᱚᱸ ᱚᱱᱟ ᱵᱤᱨᱭᱟᱱᱤ᱾ ᱳᱯᱷ, ᱭᱟᱢᱤ, ᱭᱟᱢᱤ᱾ ᱟᱨ ᱳᱭ ᱟᱞᱮᱨᱮᱱ ᱛᱮᱦᱮᱧ ᱫᱚ ᱱᱩᱭᱴᱟᱜ ᱠᱟᱱ ᱛᱟᱞᱮᱭᱟ ᱠᱮᱥᱢᱮᱱ, ᱢᱟᱱᱮ ᱮᱴᱤᱮᱢ ᱱᱩᱭ᱾ ᱛᱮᱦᱮᱧ ᱱᱩᱭ ᱞᱮ ᱱᱩᱱᱟᱹᱜ ᱜᱟᱱ ᱡᱤᱱᱤᱥ ᱞᱮ ᱪᱷᱩᱞᱟᱹᱣ ᱠᱟᱱᱟ ᱞᱮ᱾ ᱛᱚ ᱡᱟᱠ, ᱟᱨ ᱦᱟᱱᱮ ᱩᱱᱠᱩ ᱚᱸᱰᱮ ᱠᱚ ᱫᱩᱲᱩᱵ ᱠᱟᱱᱟ ᱠᱚ ᱤᱭᱟᱹ ᱛᱟᱠᱚ ᱫᱚ, ᱥᱟᱹᱜᱩᱱ ᱛᱟᱠᱚ ᱫᱚ᱾ ᱛᱩᱞᱟᱹᱣ ᱪᱟᱞᱟᱜ ᱠᱟᱱ ᱜᱮᱭᱟ᱾ ᱱᱚᱣᱟ ᱠᱚᱨᱮ ᱫᱚ ᱡᱚᱢ ᱮᱦᱚᱵ ᱠᱟᱫᱟᱞᱮ᱾ ᱛᱚ ᱦᱮᱸ, ᱴᱷᱤᱠ ᱜᱮᱭᱟ, ᱟᱞᱮ ᱫᱚ ᱡᱚᱢ ᱞᱮᱜᱮ ᱞᱮ᱾ ᱵᱟᱹᱧ ᱦᱟᱭ ᱦᱚᱪᱚ ᱯᱮᱭᱟ ᱱᱚᱜᱼᱚᱭ᱾ ᱟᱹᱰᱤ ᱪᱮᱦᱨᱟ ᱧᱮᱞᱚᱜ ᱠᱟᱱᱟ᱾ ᱛᱚ ᱴᱷᱤᱠ ᱜᱮᱭᱟ᱾ ᱡᱚᱛᱚ ᱦᱚᱲᱟᱜ ᱡᱚᱢ ᱧᱮᱞ ᱯᱮ ᱥᱮ, ᱮᱠᱫᱚᱢ ᱠᱚ ᱡᱚᱢ ᱮᱫᱟ, ᱵᱟᱯᱨᱮ᱾ ᱡᱚᱛᱚ ᱠᱚ ᱡᱚᱢ, ᱢᱟᱱᱮ, ᱢᱩᱪᱟᱹᱫ ᱟᱠᱟᱱ ᱛᱟᱞᱮᱭᱟ᱾ ᱡᱚᱛᱚ ᱦᱚᱲ ᱯᱨᱟᱭ ᱡᱚᱢ ᱢᱩᱪᱟᱹᱫ ᱟᱠᱟᱱ ᱛᱟᱞᱮᱭᱟ, ᱵᱟᱨ ᱦᱚᱲ ᱟᱹᱜᱩᱭᱮᱱ ᱛᱟᱞᱮᱭᱟ᱾ ᱛᱚ ᱤᱧᱟᱹᱜ ᱛᱷᱟᱹᱨᱤ ᱨᱮ ᱮᱠᱷᱚᱱᱳ ᱵᱟᱨᱭᱟ ᱡᱤᱞ ᱢᱮᱱᱟᱜ ᱜᱮᱛᱤᱧᱟ᱾ ᱚᱱᱟ ᱫᱚ ᱯᱷᱩᱴᱞᱟᱹᱜ ᱠᱟᱱᱟ᱾ ᱚᱱᱟ ᱫᱚ ᱡᱟᱸᱜᱟ ᱠᱟᱱᱟ ᱥᱤᱢᱟᱜ᱾ ᱛᱚ ᱤᱧ ᱴᱨᱟᱭ ᱫᱟᱹᱧ, ᱴᱤᱵᱷᱤ ᱨᱮ, ᱤᱭᱩᱴᱩᱵᱽ ᱠᱚᱨᱮ ᱡᱟᱦᱟᱸ ᱞᱮᱠᱟ ᱧᱮᱞ ᱠᱟᱜ ᱠᱚᱣᱟ ᱡᱚᱢ, ᱚᱱᱠᱟ ᱡᱚᱢ ᱨᱮᱱᱟᱜ᱾ ᱵᱟᱹᱧ ᱫᱟᱲᱮᱭᱟᱜᱼᱟ ᱚᱱᱠᱟ ᱫᱚ, ᱫᱚᱢᱮ ᱰᱟᱴᱟ ᱦᱟᱹᱥᱩᱣᱟ, ᱢᱚᱪᱟ ᱦᱚᱸ ᱦᱟᱹᱥᱩᱣᱟ᱾ ᱮᱱᱛᱮ ᱩᱱᱟᱹᱜ ᱢᱟᱨᱟᱝ ᱢᱚᱪᱟ ᱛᱤᱧ, ᱵᱟᱝ ᱫᱟᱞ ᱠᱷᱟᱡ ᱢᱟᱨᱟᱝ ᱚᱜ ᱛᱤᱧᱟ, ᱢᱚᱪᱟ ᱦᱚᱯᱚᱱ ᱜᱮᱛᱤᱧᱟ᱾ ᱛᱚ ᱤᱧ ᱫᱚ ᱵᱟᱹᱧ ᱴᱨᱟᱭᱟ, ᱫᱚᱢᱮᱧ ᱞᱟᱡᱟᱜ ᱠᱟᱱᱟ᱾ ᱱᱩᱠᱤᱱ ᱫᱚ ᱡᱚᱢ ᱡᱚᱢ ᱛᱮᱜᱮ ᱞᱟᱸᱜᱟ ᱪᱟᱵᱟᱣ ᱠᱟᱱᱟ᱾ ᱥᱮ ᱢᱚᱞᱤ ᱫᱚ ᱟᱨᱚ ᱫᱚᱢᱮ ᱜᱮ ᱞᱟᱸᱜᱟᱣ ᱠᱟᱱᱟ᱾ ᱤᱧ ᱫᱚᱢᱮᱧ ᱞᱟᱸᱜᱟᱣ ᱠᱟᱱᱟ᱾ ᱪᱮᱫ ᱠᱚ ᱞᱟᱹᱭᱟ, ᱮᱢᱱᱤ ᱛᱮ ᱦᱚᱸ ᱚᱱᱠᱟ ᱚᱵᱚᱥᱛᱷᱟ ᱛᱟᱞᱮ, ᱡᱚᱢ ᱠᱟᱛᱮ ᱥᱚᱵᱮ ᱞᱮ ᱵᱮᱨᱮᱫ ᱠᱟᱱᱟ᱾ ᱮᱭ ᱦᱚᱭᱮ ᱜᱮᱪᱷᱮ, ᱵᱮᱨᱮᱫ ᱢᱮ, ᱟᱫᱚ ᱟᱞᱚᱢ ᱡᱚᱢᱟ, ᱵᱟᱫ ᱫᱮ᱾ ᱟᱨ ᱮᱴᱟ ᱦᱚᱪᱪᱷᱮ, ᱟᱨ ᱦᱚᱸᱜᱼᱚᱭ ᱢᱤᱫᱴᱟᱝ, ᱚᱱᱟ ᱟᱨᱚᱭ ᱟᱹᱜᱩ ᱟᱠᱟᱫ ᱛᱟᱞᱮᱭᱟ, ᱢᱟᱱᱮ ᱪᱮᱫ ᱡᱚᱢ ᱡᱚᱢ᱾ ᱚᱱᱟ ᱱᱤᱛᱚᱜ ᱟᱨᱚ ᱱᱤᱛᱚᱜ ᱱᱚᱣᱟ ᱞᱮ ᱡᱚᱢᱟᱞᱮ᱾ ᱡᱩᱫᱤ ᱚᱵᱚᱥᱛᱷᱟ ᱫᱚ ᱠᱤᱥᱟᱹᱬ ᱦᱚᱲ ᱛᱚ ᱪᱟᱢᱚᱪ ᱛᱮ ᱡᱚᱢ ᱠᱟᱫᱟ, ᱴᱷᱤᱠ ᱜᱮᱭᱟ, ᱠᱟᱹᱴᱤᱡ ᱪᱟᱞᱟᱝ ᱡᱚᱢ ᱛᱮᱜᱮ ᱵᱤ ᱠᱟᱱᱟ᱾ ᱟᱞᱮ ᱨᱮᱱ ᱥᱟᱹᱜᱩᱱ, ᱥᱟᱹᱜᱩᱱ, ᱦᱟᱯᱮ ᱩᱱᱠᱤᱱ ᱵᱟᱫ ᱠᱤᱱ᱾ ᱧᱮᱞᱛᱮ ᱯᱟᱛᱞᱟ ᱦᱩᱭ ᱞᱮᱱᱠᱷᱟᱱ ᱪᱮᱫ ᱦᱩᱭᱩᱜᱼᱟ ᱵᱟᱝ? ᱩᱱᱟᱹᱜ ᱢᱟᱨᱟᱝ ᱢᱟᱨᱟᱝ ᱯᱞᱮᱴ ᱨᱮ ᱯᱮᱭᱟ ᱡᱟᱝ ᱢᱮᱱᱟᱜ ᱜᱮᱭᱟ᱾ ᱚᱸᱰᱮ ᱢᱤᱫᱴᱟᱝ ᱡᱤᱞ ᱨᱮᱱᱟᱜ ᱠᱟᱱᱟ, ᱚᱸᱰᱮ ᱢᱤᱫᱴᱟᱝ ᱡᱤᱞ ᱨᱮᱱᱟᱜ ᱠᱟᱱᱟ, ᱟᱨ ᱚᱱᱟ ᱠᱚ ᱡᱟᱹᱱᱤᱡ ᱢᱤᱫᱴᱟᱝ ᱨᱮᱱᱟᱜ ᱠᱟᱱᱟ᱾ ᱤᱧᱟᱹᱜ ᱯᱷᱟᱹᱠᱲᱟᱹᱧ ᱮᱢᱟᱫ ᱢᱮᱭᱟ, ᱚᱱᱟ ᱯᱷᱟᱹᱠᱲᱟᱹ ᱦᱚᱸᱢ ᱡᱚᱢ ᱠᱮᱫᱟ? ᱤᱧᱟᱹᱜ ᱯᱷᱟᱹᱠᱲᱟᱹᱧ ᱮᱢᱟᱫ ᱢᱮᱭᱟ, ᱚᱱᱟ ᱯᱷᱟᱹᱠᱲᱟᱹ ᱦᱚᱸᱢ ᱡᱚᱢ ᱠᱮᱫᱟ? ᱠᱤᱪᱷᱩ ᱵᱚᱞᱟᱨ ᱵᱟᱹᱱᱩᱜᱼᱟ᱾ ᱨᱚᱢᱮᱱ ᱱᱩᱭ ᱫᱚ ᱵᱟᱭ ᱨᱚᱲ ᱵᱟᱲᱟ ᱜᱮ ᱛᱟᱞᱮ᱾ ᱢᱟ ᱟᱢ ᱵᱟᱨ ᱠᱟᱛᱷᱟ᱾ Leg piece. ᱪᱮᱫ ᱠᱷᱤᱯᱤ ᱜᱮ ᱧᱮᱞᱚᱜ ᱠᱟᱱᱟ᱾ ᱦᱮᱞᱳ, ᱛᱚ ᱡᱚᱢ ᱦᱩᱭᱮᱱ ᱛᱟᱞᱮᱭᱟ᱾ ᱱᱚᱜᱼᱚᱭ ᱚᱸᱰᱮ ᱡᱤᱨᱟᱹᱣ ᱨᱮ ᱛᱤᱸᱜᱩ ᱠᱟᱱᱟ, ᱯᱩᱭᱥᱩ ᱫᱟᱜ ᱮ ᱧᱩᱭᱮᱫᱟ ᱱᱩᱭ ᱫᱚ᱾ ᱛᱚ ᱴᱷᱤᱠ ᱜᱮᱭᱟ, ᱱᱤᱛᱚᱜ ᱱᱚᱰᱮ ᱠᱷᱚᱱ ᱞᱮ ᱩᱰᱩᱠᱚᱜ ᱞᱟᱹᱜᱤᱫ᱾ ᱢᱤᱫ ᱫᱷᱟᱣ ᱤᱭᱟᱹ ᱨᱮᱱᱟᱜ ᱞᱩᱠ ᱤᱧ ᱩᱫᱩᱜ ᱟᱯᱮ ᱞᱮᱜᱮ, ᱟᱞᱮ ᱴᱮᱵᱤᱞ ᱨᱮᱱᱟᱜ ᱚᱵᱚᱥᱛᱷᱟ᱾ ᱟᱞᱮ ᱴᱮᱵᱤᱞ ᱪᱮᱫ ᱞᱮᱠᱟ ᱚᱵᱚᱥᱛᱷᱟ ᱛᱟᱞᱮ᱾ ᱢᱟᱱᱮ ᱴᱷᱤᱠ ᱜᱮᱭᱟ, ᱡᱚᱢ ᱠᱟᱛᱮ ᱱᱤᱛᱚᱜ ᱫᱚ ᱫᱟᱹᱲ ᱨᱮᱱᱟᱜ ᱜᱮ᱾ ᱩᱰᱩᱠ ᱮᱱᱟᱞᱮ, ᱟᱨ ᱪᱮᱫ ᱡᱷᱟᱸᱡ ᱟᱹᱭᱠᱟᱹᱣ ᱮᱱᱟ, ᱠᱟᱹᱴᱤᱡ ᱥᱤᱛᱩᱝ ᱨᱮᱱᱟᱜ ᱤᱭᱟᱹ ᱧᱮᱞ ᱯᱮ ᱦᱟᱸᱜ ᱵᱟᱭᱨᱮ ᱥᱮᱫ᱾ ᱟᱨ ᱛᱤᱱᱟᱹᱜ ᱠᱟᱡᱟᱠ ᱥᱤᱛᱩᱝ ᱠᱟᱱᱟ, ᱵᱩᱡᱽ ᱫᱟᱲᱮᱭᱟᱜ ᱠᱟᱱ ᱜᱮᱭᱟ ᱯᱮ ᱡᱟᱹᱱᱤᱡ ᱠᱷᱟᱱ ᱫᱚ ᱪᱮᱫ ᱞᱮᱠᱟ ᱥᱤᱛᱩᱝ ᱠᱟᱱᱟ ᱮᱠᱫᱚᱢ᱾ ᱟᱨ ᱦᱚᱸᱜᱼᱚᱭ ᱚᱸᱰᱮ ᱞᱮ ᱦᱮᱡ ᱞᱮᱱᱟ, ᱦᱚᱸᱜᱼᱚᱭ ᱛᱚᱨᱟ ᱧᱮᱧᱟᱢᱚᱜ ᱠᱟᱱ ᱪᱚ ᱵᱟᱝ ᱧᱮᱧᱟᱢᱚᱜ ᱠᱟᱱ ᱪᱚ ᱪᱮᱫ ᱵᱟᱹᱧ ᱵᱟᱲᱟᱭᱟ᱾ ᱟᱹᱰᱤ ᱡᱳᱨ ᱫᱚ ᱥᱤᱛᱩᱝ ᱜᱮ ᱟᱹᱭᱠᱟᱹᱜ ᱠᱟᱱᱟ᱾ ᱱᱤᱛᱚᱜ ᱫᱚ ᱨᱩᱢ ᱞᱮ ᱪᱟᱞᱟᱜ ᱟᱞᱮ᱾ ᱟᱨ ᱴᱷᱤᱠ ᱜᱮᱭᱟ ᱛᱟᱦᱚᱞᱮ᱾ ᱴᱷᱤᱠ ᱜᱮᱭᱟ, ᱢᱟ ᱡᱚᱢ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱦᱤᱡᱩᱜ ᱢᱮ, ᱚᱠᱟᱛᱮᱢ ᱫᱟᱹᱲ ᱠᱟᱱᱟ? ᱪᱮᱫ ᱞᱮᱠᱟᱢ ᱟᱹᱭᱠᱟᱹᱣ ᱠᱮᱫᱟ ᱡᱚᱢ ᱠᱟᱛᱮ? ᱚᱵᱚᱥᱛᱷᱟ ᱱᱩᱭᱟᱜ ᱠᱟᱹᱦᱤᱞ ᱠᱟᱱᱟ, ᱢᱮᱫᱦᱟ ᱯᱮ ᱧᱮᱞ ᱫᱟᱲᱮᱭᱟᱛᱟᱭ ᱜᱮᱭᱟ᱾ ᱱᱚᱛᱮ ᱠᱚᱭᱚᱜ ᱢᱮ, ᱪᱮᱫᱠᱟ ᱧᱮᱞᱚᱜ ᱠᱟᱱ ᱛᱟᱭᱟ, ᱢᱟᱱᱮ ᱵᱤᱨᱭᱟᱱᱤ ᱵᱟᱭ ᱠᱩᱥᱤᱭᱟᱜᱼᱟ ᱵᱮᱪᱟᱨᱟ᱾ ᱟᱨ ᱱᱚᱜᱼᱚᱭ ᱛᱚᱨᱟ ᱯᱷᱳᱴᱳ ᱥᱩᱴ ᱪᱟᱞᱟᱜ ᱠᱟᱱᱟ, ᱵᱟᱵᱟ ᱥᱢᱟᱭᱤᱞ᱾ ᱚᱸᱰᱮ ᱞᱮ ᱵᱚᱞᱚᱱ ᱠᱟᱱᱟ, ᱱᱚᱜᱼᱚᱭ ᱩᱛᱛᱚᱨᱟᱭᱚᱱ ᱵᱤᱥᱥᱚ ᱵᱷᱟᱨᱚᱛᱤ ᱪᱮ ᱚᱱᱮ ᱚᱱᱠᱟ ᱠᱤᱪᱷᱩ ᱠᱟᱱᱟ, ᱯᱷᱩᱰ ᱠᱳᱨᱴ᱾ ᱟᱨ ᱡᱟᱦᱟᱸ ᱛᱤᱥ ᱡᱩᱫᱤ ᱡᱟᱦᱟᱸᱭ ᱯᱮ ᱦᱤᱡᱩᱜ ᱟᱯᱮ, ᱚᱵᱚᱥᱥᱳᱭ ᱱᱚᱰᱮ ᱦᱤᱡᱩᱜ ᱯᱮ, ᱵᱷᱟᱜᱮ ᱱᱚᱰᱮᱱᱟᱜ ᱵᱤᱨᱭᱟᱱᱤ᱾ ᱢᱟᱱᱮ ᱪᱮᱫ ᱱᱟ ᱱᱩᱠᱤᱱ ᱩᱱᱟᱹᱜ ᱯᱮ ᱠᱩᱥᱤᱭᱟᱠᱟᱫ ᱠᱤᱱᱟ, ᱩᱱᱟᱹᱜ ᱪᱷᱚᱵᱤ ᱯᱮ ᱛᱩᱞᱟᱹᱜ ᱠᱟᱱᱟ? তোদের বাড়ি কোন দিকে? ওই, এইটা, এই যে রাস্তাটা যেটা গেল, যেতে হয় কোনটা দিয়ে? নীল রঙের একটা ট্যাঙ্কি আছে, দেখছিস? হ্যাঁ, হ্যাঁ, হ্যাঁ। ওটা তোদের বাড়ি? আচ্ছা, ঠিক আছে। তোদের বাড়ি ওইটা? ঠিক আছে, চল। তোর কি কোনো মানে ডাউট আছে কি ওটা তো ওদের বাড়ি হতে পারে না? মানে তুই কেন মানে সব এই প্রীতি, আজকে মানে তো মানে নিজের বিয়ের ডেটটা ফাইনাল করবে বলছে। হ্যাঁ রে, বলছে, বলছে বাবা মার সাথে দেখা করে আসছি, তার মানে তো হলো না। বিষ্ণু, ঠিক আছে, চল, আমরা না হয় ঘরটা করে দিই। তুমি রাজি, মৌসুমি? বিষ্ণুর সঙ্গে প্রীতি। ও বলছে যে আজকে বাবা মায়ের সাথে দেখা করে আসি, কথা টথা পাকা করি। কোনো ব্যাপার না। একটা গুড নিউজ আছে, বিষ্ণু প্রীতিকে বিয়ে করবে বলছে। গাড়ি আছে, তাও ঠেলে ঠেলে নিয়ে ᱟᱨ ᱠᱤ ᱠᱤ ᱫᱮᱠᱷᱛᱮ ᱦᱚᱵᱮ ᱛᱳᱫᱮᱨ ᱡᱚᱱᱱᱚ? ᱪᱟᱵᱟ ᱟᱠᱟᱫ ᱞᱤᱧᱟ᱾ ᱟᱨ ᱪᱮᱫ ᱠᱚ ᱞᱟᱹᱭᱟ, ᱚᱢᱤᱛᱟ ᱫᱚ ᱥᱟᱭᱠᱮᱞ ᱤᱭᱟᱹ ᱪᱟᱹᱵᱤ ᱤᱧ ᱴᱷᱮᱱ ᱛᱟᱦᱮᱸ ᱠᱟᱱ ᱛᱮᱫᱚ ᱛᱟᱭᱚᱢ ᱦᱩᱭᱮᱱ ᱛᱤᱧᱟ᱾ ᱟᱨ ᱯᱨᱤᱛᱤ ᱛᱟᱠᱚ ᱚᱲᱟᱜ, ᱢᱟᱱᱮ ᱤᱭᱟᱹ ᱛᱟᱠᱚ ᱚᱲᱟᱜ ᱫᱚᱠᱚ ᱪᱟᱞᱟᱣ ᱮᱱᱟ ᱠᱚ ᱨᱩᱢ, ᱟᱨ ᱟᱞᱮ ᱫᱚ ᱯᱨᱤᱛᱤ ᱛᱟᱠᱚ ᱚᱲᱟᱜ ᱨᱮ ᱟᱞᱮ ᱞᱮ ᱵᱚᱞᱚᱱ ᱠᱟᱱᱟᱞᱮ᱾ ᱢᱟᱱᱮ ᱵᱟᱡᱮ ᱧᱮᱞᱚᱜ ᱠᱟᱱᱟ ᱮᱠᱫᱚᱢ, ছি। প্রীতি, একটু এসিটা চালু করে দাও তো। ᱱᱚᱜᱼᱚᱭ ᱛᱚᱨᱟ ᱨᱩᱢ ᱵᱟᱭᱨᱮ ᱠᱷᱚᱱ ᱠᱟᱹᱴᱤᱡ, ᱱᱚᱜᱼᱚᱭ ᱛᱚᱨᱟ ᱨᱩᱢ ᱛᱟᱠᱚ, ᱯᱨᱤᱛᱤ ᱛᱟᱠᱚ᱾ ᱯᱨᱤᱛᱤ ᱨᱮᱱ ᱩᱱᱤ ᱦᱮᱡ ᱟᱠᱟᱱᱟ᱾ ᱳᱭ ᱛᱚᱨᱟ ᱦᱮᱡ ᱟᱠᱟᱱᱟᱭ᱾ ᱤᱭᱟᱹ ᱨᱮᱱ, ᱪᱮᱫ ᱠᱚ ᱞᱟᱹᱭᱟ, ᱤᱭᱟᱹ, ᱚᱱᱮ, ᱯᱨᱤᱛᱤ ᱨᱮᱱ ᱥᱮᱛᱟᱭ ᱦᱮᱡ ᱟᱠᱟᱱᱟ᱾ ᱟᱫᱚ ᱟᱞᱮᱭᱟᱜ ᱫᱚ ᱟᱹᱰᱤ ᱢᱟᱱᱮ ᱵᱟᱡᱮ ᱚᱵᱚᱥᱛᱷᱟ ᱛᱟᱞᱮ, ᱳ ᱢᱟᱜᱳ, ᱮᱛᱚ ᱵᱚᱲᱚ᱾ ᱤᱧ ᱟᱭ ᱚᱱᱠᱟ ᱱᱚᱜᱼᱚᱭ ᱯᱩᱨᱟᱹ ᱪᱮᱛᱟᱱ ᱨᱮ ᱨᱟᱠᱟᱵ ᱩᱛᱟᱹᱨ᱾ ᱚᱢᱤᱛᱟ ᱛᱟᱹᱞᱤᱧ ᱵᱟᱱᱟ ᱦᱚᱲ ᱪᱮᱛᱟᱱ ᱨᱮ ᱨᱟᱠᱟᱵ ᱩᱛᱟᱹᱨ ᱠᱟᱱᱟ᱾ ᱢᱟᱜᱳ᱾ ᱚᱢᱤᱛᱟ ᱞᱟᱹᱭ ᱫᱟ, ᱚᱢᱤᱛᱟ᱾ ᱠᱩᱥᱤ ᱫᱚ ᱠᱩᱥᱤ ᱜᱮ, ᱠᱤᱱᱛᱩ ᱵᱚᱛᱚᱨ ᱫᱚ ᱱᱟ᱾ কত বছর? কত বছর হলো? বাচ্চাটা কত বড় হলো? কার ভয় লাগে না? কত বড় মুখটা দেখাচ্ছে ওর, হ্যাঁ? তার জন্য তো ভয় লাগছে। ও ওরকমই আদর করবে, বাচ্চা। ওকে রান্নাঘরে ঢুকিয়ে দিলাম, নাহলে দেখেই লাফাতো। এখন যেমন একটু লাফালো। না, চাপতে হবে না। এখানেই বসো। বসো, বসো। ᱪᱷᱳ ᱪᱷᱩᱭᱤᱴ᱾ ᱦᱤᱨᱤ ᱱᱤᱛᱚᱜ ᱟᱹᱰᱤ ᱪᱤᱱᱛᱟᱹ ᱨᱮ ᱢᱮᱱᱟᱭᱟ᱾ ᱱᱚᱜᱼᱚᱭ ᱛᱚᱨᱟ, ᱵᱟᱝ᱾ ᱟᱨ ᱱᱚᱜᱼᱚᱭ ᱛᱚᱨᱟ ᱟᱡ ᱨᱮ ᱫᱩᱞᱟᱹᱲᱤᱭᱟᱹ ᱢᱮᱱᱟᱭ ᱛᱟᱭᱟ ᱚᱸᱰᱮ, ᱩᱱᱤ ᱯᱷᱤᱞᱮ ᱠᱟᱱᱟᱭ᱾ ᱢᱮᱫ ᱢᱮᱫ ᱠᱤᱱ ᱠᱚᱭᱚᱜ ᱡᱚᱝᱟᱜ ᱠᱟᱱᱟ᱾ ᱪᱮᱫ ᱠᱟᱢ ᱟᱹᱭᱠᱟᱹᱣ ᱫᱟ ᱡᱤᱨᱤ? ᱪᱮᱫ ᱠᱟᱢ ᱟᱹᱭᱠᱟᱹᱣ ᱫᱟ? ᱪᱟᱞᱟᱜ ᱟᱵᱚᱱ᱾ ᱮ, আমরা করে নিই তাহলে, হ্যাঁ? ᱜᱟᱛᱮ ᱠᱚ, ᱱᱚᱜᱼᱚᱭ ᱯᱮ ᱧᱮᱞᱮᱫ ᱠᱤᱱ ᱜᱮᱭᱟ, ᱱᱩᱠᱤᱱ ᱫᱚ ᱡᱟᱹᱯᱤᱫ ᱛᱟᱹᱠᱤᱱ ᱟᱫᱚᱨ ᱟᱫᱚᱨ ᱛᱮ, ᱟᱨ ᱚᱱᱟ ᱥᱟᱭᱤᱰ ᱨᱮ ᱢᱤᱫ ᱦᱚᱲ ᱢᱮᱱᱟᱜ ᱠᱟᱫᱮᱭᱟ᱾ ᱞᱟᱸᱜᱟᱣ ᱠᱟᱱᱟ ᱠᱤᱱ᱾ ᱜᱟᱛᱮ ᱠᱚ, ᱵᱚᱞᱚ ᱠᱟᱱᱟ ᱠᱚ? ᱟᱪᱪᱷᱟ, ᱴᱷᱤᱠ ᱜᱮᱭᱟ, ᱦᱤᱡᱩᱜ ᱢᱮ᱾ ᱛᱚ ᱜᱟᱛᱮ ᱠᱚ, ᱟᱫᱚ ᱱᱤᱛᱚᱜ ᱫᱚᱞᱮ ᱪᱟᱞᱟᱜ ᱠᱟᱱᱟᱞᱮ᱾ ᱵᱚᱦᱩ ᱠᱟᱹᱣᱢᱟᱹᱣ ᱠᱮᱫᱟᱞᱮ, ᱵᱚᱦᱩ ᱪᱮᱸᱪᱟᱢᱮᱪᱤ ᱦᱩᱭᱱᱟ᱾ ᱟᱨ ᱱᱤᱛᱚᱜ ᱫᱚᱞᱮ ᱟᱬᱜᱚᱱ ᱠᱟᱱᱟᱞᱮ᱾ ᱩᱱᱠᱩ ᱫᱚ ᱟᱬᱜᱚᱱ ᱠᱟᱱᱟ ᱠᱚ᱾ ᱛᱚ ᱴᱷᱤᱠ ᱜᱮᱭᱟ᱾ ᱱᱚᱜᱼᱚᱭ ᱛᱚᱨᱟ ᱚᱰᱚᱠ ᱮᱱᱟᱞᱮ᱾ ᱚᱢᱤᱛᱟ? ᱱᱚᱜᱼᱚᱭ ᱛᱚᱨᱟ ᱟᱞᱮ ᱨᱮᱱ᱾ ᱵᱷᱟᱜᱮᱢ ᱧᱮᱞᱚᱜ ᱠᱟᱱᱟ᱾ ᱥᱟᱭᱠᱮᱞ, ᱤᱭᱟᱹ, ᱦᱟᱯᱮ, ᱱᱚᱣᱟ ᱞᱟᱝ ᱫᱚᱦᱚᱭᱟ᱾ ᱱᱚᱣᱟᱴᱟᱜ ᱵᱮᱜᱽ ᱫᱚ᱾ ᱟᱨ ᱱᱚᱜᱼᱚᱭ ᱛᱚᱨᱟ ᱚᱸᱰᱮ ᱚᱲᱟᱜ ᱛᱟᱠᱚ, ᱩᱱᱤ ᱠᱟᱠᱤᱢᱟ ᱠᱟᱱᱟᱭ ᱩᱱᱤ ᱫᱚ, ᱟᱨ ᱯᱨᱤᱛᱤ ᱟᱡ ᱢᱟ᱾ ᱳᱭ᱾ ᱴᱷᱤᱠ ᱟᱪᱷᱮ, ᱟᱥছি ᱜᱳ᱾ ᱮᱭ, ᱦᱤᱡᱩᱜ ᱯᱮ᱾ ᱛᱟᱦᱮᱱ ᱯᱮ᱾ ᱵᱟᱥᱟᱜ ᱯᱮ ᱵᱟᱠᱷᱟᱱ ᱦᱟᱸᱜ, ᱮᱠᱫᱚᱢ, ᱦᱮᱸ᱾ ᱛᱚ ᱜᱟᱛᱮ, ᱯᱷᱟᱭᱱᱟᱞᱤ ᱨᱩᱢ ᱥᱮᱴᱮᱨ ᱦᱩᱭ ᱠᱟᱱᱟ ᱟᱨ ᱟᱹᱰᱤ ᱢᱤᱫᱴᱟᱝ ᱵᱟᱡᱮ ᱚᱵᱚᱥᱛᱟ ᱦᱩᱭ ᱠᱟᱱᱟ᱾ ᱵᱷᱟᱜᱽᱜᱚ ᱠᱨᱚᱢᱮ ᱛᱮᱦᱮᱧ ᱫᱚ ᱤᱭᱟᱹ ᱵᱟᱹᱱᱩᱜᱼᱟ, ᱟᱹᱞᱤᱧᱟᱜ GSC ᱵᱟᱹᱱᱩᱜᱼᱟ᱾ ᱠᱚᱱᱚᱠ ᱟᱨ ᱡᱤᱨᱤ ᱛᱟᱹᱠᱤᱱ ᱟᱫᱚ ᱩᱱᱠᱤᱱ ᱫᱚ GSC class ᱟᱨᱦᱚᱸ ᱢᱮᱱᱟᱜ ᱛᱟᱹᱠᱤᱱᱟ, ᱛᱚ ᱚᱱᱛᱮ ᱟᱨᱦᱚᱸ ᱠᱤᱱ ᱪᱟᱞᱟᱜ ᱞᱟᱹᱜᱤᱫ᱾ ᱡᱤᱨᱤ ᱫᱚ ᱵᱟᱭ ᱦᱮᱡ ᱞᱮᱱᱟ, ᱠᱚᱱᱚᱠ ᱫᱚ ᱦᱮᱡ ᱠᱟᱱᱟ ᱨᱩᱢ᱾ ᱛᱚ ᱟᱹᱰᱤ, ᱪᱮᱫ ᱤᱧ ᱞᱟᱹᱭᱟ, ᱟᱹᱰᱤ ᱠᱚᱥᱴᱚ ᱱᱚᱣᱟ ᱥᱤᱛᱩᱝ, ᱢᱟᱱᱮ ᱮᱛᱚ ᱥᱤᱛᱩᱝ ᱠᱟᱱᱟ, ᱥᱤᱛᱩᱝ ᱠᱷᱚᱱᱟᱜ ᱞᱚᱞᱚ ᱠᱟᱱᱟ ᱡᱟᱹᱥᱛᱤ ᱮᱠᱫᱚᱢ᱾ ᱢᱟᱱᱮ ᱥᱤᱛᱩᱝ ᱨᱮᱱᱟᱜ ᱪᱳᱴ ᱛᱮ ᱟᱫᱚ ᱮᱛᱚ ᱞᱚᱞᱚ ᱠᱟᱱᱟ ᱥᱮ, ᱡᱩᱫᱤ ᱩᱫᱽᱜᱟᱹᱨ ᱩᱫᱽᱜᱟᱹᱨ ᱟᱹᱭᱠᱟᱹᱣ ᱠᱚᱜ ᱠᱮᱭᱟ, ᱛᱚᱵᱩ ᱚᱱᱟ ᱩᱫᱽᱜᱟᱹᱨ ᱜᱩᱞ ᱜᱩᱞ ᱟᱹᱭᱠᱟᱹᱣ ᱠᱚᱜ ᱨᱮᱦᱚᱸ ᱟᱨᱠᱤ, ᱢᱚᱱᱮ ᱦᱩᱭᱩᱜ ᱠᱟᱱᱟ ᱡᱮ ᱛᱚᱵᱩ ᱴᱷᱤᱠ ᱴᱷᱟᱠ ᱟᱹᱭᱠᱟᱹᱣ ᱠᱚᱜ ᱠᱮᱭᱟ, ᱠᱤᱱᱛᱩ ᱥᱮ ᱮᱠᱫᱚᱢ, ᱢᱟᱱᱮ ᱮᱛᱚ ᱞᱚᱞᱚ ᱠᱟᱱᱟ, ᱢᱟᱱᱮ ᱡᱟᱸᱜᱟ ᱠᱚ ᱮᱠᱫᱚᱢ, ᱪᱮᱫ ᱤᱧ ᱞᱟᱹᱭᱟ, ᱢᱚᱱᱮ ᱦᱩᱭᱩᱜ ᱠᱟᱱᱟ ᱥᱮᱸᱜᱮᱞ ᱥᱩᱨ ᱨᱮ ᱫᱩᱲᱩᱵ ᱠᱟᱫᱤᱧ ᱞᱮᱠᱟ ᱟᱹᱭᱠᱟᱹᱜ ᱠᱟᱱᱟ ᱮᱠᱫᱚᱢ᱾ ᱛᱚ ᱡᱟᱠ ᱜᱮ, ᱠᱟᱹᱴᱤᱡ ᱡᱟᱹᱯᱤᱫ ᱦᱩᱭ ᱞᱮᱱ ᱜᱮ, ᱢᱟᱱᱮ ᱡᱟᱹᱯᱤᱫ ᱢᱟᱱᱮ ᱮᱠᱴᱩ ᱨᱮᱥᱴ ᱦᱟᱛᱟᱣ ᱦᱩᱭ ᱞᱮᱱ ᱜᱮ, ᱯᱨᱚᱪᱚᱱᱰᱚ ᱢᱟᱱᱮ ᱞᱟᱸᱜᱟ ᱦᱮᱡ ᱦᱩᱭ ᱠᱟᱱᱟ᱾ ᱩᱱ ᱥᱟᱺᱜᱤᱧ ᱠᱷᱚᱱᱟᱜ ᱥᱟᱭᱠᱮᱞ ᱪᱟᱹᱞᱩ ᱠᱟᱛᱮ ᱚᱢᱤᱛᱟ ᱫᱮᱡ ᱟᱹᱜᱩ ᱠᱤᱫᱤᱧᱟ ᱚᱨᱫᱷᱮᱠ ᱫᱩᱨ, ᱛᱟᱨᱯᱚᱨᱮ ᱟᱫᱚ ᱟᱨ ᱚᱨᱫᱷᱮᱠ ᱫᱩᱨ ᱤᱧ ᱫᱮᱡ ᱟᱹᱜᱩ ᱠᱮᱫᱮᱭᱟ᱾ ᱛᱚ ᱤᱧ ᱫᱚ ᱠᱟᱹᱴᱤᱡ ᱪᱟᱯᱟ ᱪᱟᱯᱤ ᱮᱱ ᱛᱤᱧ ᱜᱮᱭᱟ, ᱠᱟᱨᱚᱱ ᱚᱢᱤᱛᱟ ᱫᱚ ᱠᱟᱹᱴᱤᱡ ᱵᱚᱲᱚ ᱤᱭᱟᱹ ᱜᱮᱭᱟᱭ ᱛᱚ, ᱢᱟᱱᱮ ᱢᱩᱴᱩ ᱥᱩᱴᱩ ᱜᱮᱭᱟᱭ᱾ ᱛᱚ ᱡᱟᱠ ᱜᱮ ᱜᱩᱞᱩ ᱜᱩᱞᱩ ᱜᱮᱭᱟᱭ, ᱚᱱᱟ ᱦᱚᱛᱮᱡ ᱛᱮ ᱠᱟᱹᱴᱤᱡ ᱦᱟᱢᱟᱞ ᱟᱠᱟᱫᱤᱧᱟ᱾ ᱟᱨ ᱟᱹᱰᱤ ᱫᱤᱱ ᱯᱚᱨᱮᱧ ᱰᱚᱵᱚᱞ ᱠᱮᱫᱮᱭᱟ᱾ ᱛᱚ ᱴᱷᱤᱠ ᱜᱮᱭᱟ, ᱠᱟᱹᱴᱤᱡ ᱤᱧ ᱡᱟᱹᱯᱤᱫ ᱞᱮᱜᱮ, ᱧᱟᱯᱟᱢ ᱦᱩᱭᱩᱜᱼᱟ ᱡᱟᱹᱯᱤᱫ ᱯᱚᱨᱮ, ᱡᱟᱹᱯᱤᱫ ᱠᱷᱚᱱᱟᱜ ᱵᱮᱨᱮᱫ ᱠᱟᱛᱮ᱾ ᱥᱟᱹᱜᱩᱱ ᱥᱤᱸᱜᱟᱹᱲ ᱜᱟᱛᱮ ᱠᱚ, ᱡᱟᱹᱯᱤᱫ ᱠᱷᱚᱱᱟᱜ ᱵᱮᱨᱮᱫ ᱠᱟᱱᱟᱞᱤᱧ ᱟᱨ ᱱᱤᱛᱚᱜ ᱫᱚ ᱚᱢᱤᱛᱟ ᱴᱟᱠᱟᱭ ᱛᱩᱞᱟᱹᱣ ᱞᱟᱹᱜᱤᱫ, ᱛᱚ ᱪᱟᱞᱟᱜ ᱠᱟᱱᱟᱞᱤᱧ ᱚᱸᱰᱮ᱾ ᱟᱨ ᱟᱹᱰᱤ ᱵᱮᱥᱛᱚ ᱜᱤᱭᱟᱹᱧ ᱱᱤᱛᱚᱜ ᱫᱚ, ᱠᱟᱨᱚᱱ ᱴᱟᱠᱟ ᱛᱩᱞᱟᱹᱣ ᱪᱟᱞᱟᱜ ᱟᱹᱞᱤᱧ, ᱛᱟᱨᱯᱚᱨᱮ ᱤᱧᱟᱹᱜ ᱟᱨᱚ ᱱᱟᱴᱚᱠ ᱢᱮᱱᱟᱜ ᱛᱤᱧᱟᱹ᱾ ᱮᱭ, ᱪᱮᱫ ᱮᱢ ᱵᱟᱡᱟᱣ ᱦᱚᱪᱚᱧᱟᱢ ᱥᱮ ᱪᱮᱫ? ᱟᱨ ᱱᱚᱛᱮ ᱨᱮ ᱚᱢᱤᱛᱟᱭ ᱛᱩᱞᱟᱹᱣ ᱤᱭᱟᱹ ᱪᱟᱞᱟᱜ ᱛᱤᱧᱟᱹ, ᱥᱟᱭᱠᱮᱞ ᱪᱟᱞᱟᱜ ᱛᱟᱹᱞᱤᱧᱟ, ᱟᱨ ᱥᱟᱭᱠᱮᱞ ᱨᱮ ᱠᱟᱹᱴᱤᱡ ᱦᱚᱸ ᱦᱟᱣᱟ ᱵᱟᱹᱱᱩᱜ ᱛᱟᱹᱞᱤᱧᱟ᱾ ᱢᱤᱫᱴᱮᱡ ᱡᱤᱱᱤᱥ ᱤᱧ ᱞᱟᱹᱭ ᱟᱯᱮᱭᱟ, ᱛᱮᱦᱮᱧ ᱥᱮ ᱡᱟᱹᱯᱤᱫ ᱠᱷᱚᱱᱟᱜ ᱵᱮᱨᱮᱫ ᱠᱟᱛᱮ ᱫᱚᱢᱮᱧ, ᱢᱟᱱᱮ, ᱟᱹᱰᱤ ᱡᱳᱨᱤᱧ ᱯᱨᱮᱝᱠ ᱮᱱᱟ, ᱡᱚᱛᱚ ᱦᱚᱲᱤᱧ ᱞᱟᱹᱭ ᱵᱟᱲᱟ ᱟᱠᱚ ᱠᱟᱱᱟ, ᱦᱮᱸ᱾ ᱟᱫᱚ ᱚᱱᱟ ᱠᱷᱟᱹᱛᱤᱨ ᱛᱮᱧ ᱵᱷᱟᱵᱤ ᱠᱮᱫᱟ ᱡᱮ, ᱢᱟᱱᱮ, ᱤᱧ ᱨᱮᱱ ᱜᱟᱛᱮ ᱠᱚᱧ ᱞᱟᱹᱭ ᱵᱟᱲᱟ ᱟᱠᱚ ᱠᱟᱱᱟ, ᱟᱫᱚ ᱚᱱᱟᱛᱤᱧ ᱵᱷᱟᱵᱤ ᱠᱮᱫᱟ ᱡᱮ ᱟᱯᱮ ᱥᱟᱞᱟᱜ ᱤᱧ ᱥᱮᱭᱟᱨᱟ᱾ ᱛᱚ ᱠᱟᱛᱷᱟ ᱫᱚ ᱦᱩᱭᱩᱜ ᱠᱟᱱᱟ, ᱥᱠᱚᱞᱟᱨᱥᱤᱯ, ᱢᱟᱱᱮ, ᱵᱟᱝ ᱵᱚᱞᱚᱱ ᱠᱟᱱᱟ, ᱦᱮᱸ, ᱚᱠᱚᱭᱟᱜ ᱦᱚᱸ ᱵᱟᱝ ᱵᱚᱞᱚᱱ ᱠᱟᱱᱟ, ᱟᱞᱮ ᱦᱚᱸ ᱵᱟᱹᱱᱩᱜᱼᱟ᱾ ᱥᱠᱚᱞᱟᱨᱥᱤᱯ ᱚᱠᱚᱭᱟᱜ ᱦᱚᱸ ᱵᱟᱝ ᱵᱚᱞᱚᱱ ᱠᱟᱱ ᱛᱟᱞᱮᱭᱟ᱾ ᱟᱫᱚ ᱪᱮᱫ ᱠᱚ ᱞᱟᱹᱭᱟ, ᱛᱮᱦᱮᱧ ᱡᱟᱹᱯᱤᱫ ᱠᱷᱚᱱᱟᱜ ᱵᱮᱨᱮᱫ ᱠᱟᱛᱮᱧ ᱧᱮᱞ ᱮᱫᱟ ᱡᱮ ᱵᱚᱞᱚ ᱟᱠᱟᱱᱟ, ᱦᱮᱸ, ᱴᱟᱠᱟ, ᱦᱮᱸ᱾ ᱟᱫᱚ ᱥᱮ ᱛᱟᱨᱯᱚᱨᱮ ᱡᱚᱠᱷᱚᱱ ᱵᱷᱟᱜᱮ ᱴᱷᱤᱠᱤᱧ ᱧᱮᱞ ᱠᱮᱫᱟ, ᱤᱧ ᱧᱩᱛ ᱜᱤᱧ ᱧᱮᱞᱚᱜ ᱠᱟᱱᱟ᱾ ᱡᱚᱠᱷᱚᱱ ᱵᱷᱟᱜᱮ ᱴᱷᱤᱠᱤᱧ ᱧᱮᱞ ᱠᱮᱫᱟ ᱥᱮ, ᱟᱫᱚ ᱤᱭᱟᱹ ᱠᱤᱫᱟᱹᱧ, ᱪᱮᱫ ᱠᱚ ᱞᱟᱹᱭᱟ, ᱢᱟᱱᱮ, ᱮᱱᱮᱡ ᱵᱟᱲᱟ ᱠᱤᱫᱟᱹᱧ ᱠᱟᱹᱴᱤᱡ, ᱛᱟᱨᱯᱚᱨ ᱟᱫᱚᱧ ᱧᱮᱞ ᱮᱫᱟ, ᱧᱮᱞ ᱫᱟᱹᱧ ᱵᱟᱝ ᱵᱚᱞᱚ ᱟᱠᱟᱱᱟ, ᱠᱟᱨᱚᱱ ᱚᱱᱟ ᱡᱟᱦᱟᱸ ᱵᱚᱞᱚ ᱟᱠᱟᱱᱟ, ᱚᱱᱟ ᱫᱚ ᱢᱟᱣᱟᱜ ᱮᱠᱟᱣᱩᱱᱴ ᱨᱮ ᱵᱚᱞᱚ ᱟᱠᱟᱱᱟ, ᱠᱟᱨᱚᱱ ᱢᱟᱣᱟᱜ ᱮᱠᱟᱣᱩᱱᱴ ᱥᱟᱞᱟᱜ ᱤᱧᱟᱹᱜ, ᱢᱟᱱᱮ, ᱯᱷᱳᱱ ᱱᱟᱢᱵᱟᱨ ᱤᱭᱟᱹ ᱢᱮᱱᱟᱜᱼᱟ, ᱞᱤᱝᱠ ᱢᱮᱱᱟᱜᱼᱟ᱾ ᱛᱚ ᱚᱱᱟ ᱦᱚᱛᱮᱡ ᱛᱮ ᱤᱧᱟᱹᱜ ᱧᱮᱞ ᱠᱤᱫᱟᱹᱧ, ᱛᱚ ᱫᱚᱢᱮ ᱠᱚᱥᱴᱚᱧ ᱧᱟᱢ ᱠᱮᱫᱟ᱾ ᱫᱚᱢᱮᱧ ᱟᱸᱥ ᱞᱮᱱᱟ, ᱪᱩᱲᱤᱧ ᱦᱟᱛᱟᱣᱟ, ᱛᱤᱱᱟᱹᱜ ᱪᱮᱦᱨᱟ, ᱤᱧᱟᱹᱜ ᱢᱮᱥᱳ ᱨᱮ ᱟᱹᱰᱤ ᱠᱚ ᱣᱤᱥ ᱞᱤᱥᱴ ᱨᱮ ᱟᱹᱰᱤ ᱠᱚ ᱡᱤᱱᱤᱥ ᱢᱮᱱᱟᱜᱼᱟ, ᱚᱱᱟ ᱠᱚ ᱦᱟᱛᱟᱣ ᱤᱧ ᱞᱟᱹᱭ ᱞᱮᱫᱟ, ᱵᱟᱝ ᱦᱩᱭ ᱞᱮᱱᱟ᱾ ᱛᱚ ᱴᱷᱤᱠ ᱜᱮᱭᱟ, ᱵᱟᱫ ᱠᱟᱜ ᱯᱮ ᱚᱱᱟ ᱠᱚᱫᱚ, ᱪᱤᱠᱟᱹᱭᱟᱢ, ᱠᱚᱯᱟᱞ ᱜᱮ ᱵᱟᱝ ᱵᱷᱟᱜᱮ ᱛᱤᱧᱟᱹ᱾ ᱛᱚ ᱜᱟᱛᱮ ᱠᱚ, ᱜᱤᱛᱟᱧᱡᱚᱞᱤ ᱮᱱᱴᱟᱨᱯᱨᱟᱭᱤᱡᱽ ᱱᱚᱰᱮ ᱴᱟᱠᱟ ᱞᱤᱧ ᱛᱩᱞᱟᱹᱣ ᱟᱹᱞᱤᱧ᱾ ᱤᱧ ᱫᱚ ᱮᱴᱤᱮᱢ ᱤᱧ ᱛᱩᱞᱟᱹᱣ ᱠᱚᱨᱟᱣ ᱠᱟᱛᱮ ᱤᱧ ᱫᱚ ᱱᱚᱰᱮ ᱴᱟᱠᱟ ᱵᱟᱹᱧ ᱛᱩᱞᱟᱹᱣ ᱜᱮᱭᱟ, ᱠᱤᱱᱛᱩ ᱚᱢᱤᱛᱟ ᱫᱚ ᱛᱩᱞᱟᱹᱣ ᱜᱮᱭᱟ ᱱᱚᱰᱮ ᱜᱮ᱾ ᱟᱨ ᱦᱚᱭ ᱛᱟᱹᱞᱤᱧ ᱥᱟᱭᱠᱮᱞ, ᱥᱟᱭᱠᱮᱞ ᱨᱮ ᱠᱟᱹᱴᱤᱡ ᱦᱚᱸ ᱵᱟᱝ ᱛᱟᱦᱮᱸ ᱠᱟᱱᱟ, ᱚᱱᱟ ᱦᱚᱛᱮᱡ ᱛᱮ ᱱᱚᱰᱮ ᱞᱤᱧ ᱦᱟᱣᱟᱭᱟ ᱢᱮᱱᱛᱮ, ᱠᱤᱱᱛᱩ ᱫᱩᱠ ᱨᱮᱱᱟᱜ ᱠᱟᱛᱷᱟ, ᱚᱸᱰᱮ ᱫᱚ ᱥᱟᱭᱠᱮᱞ, ᱢᱟᱱᱮ, ᱦᱟᱣᱟ ᱥᱤᱨᱤᱝ ᱜᱮ ᱵᱟᱹᱱᱩᱜᱼᱟ ᱦᱟᱣᱟ ᱞᱟᱹᱜᱤᱫ᱾ ᱛᱚ ᱡᱟᱜᱮ ᱚᱢᱤᱛᱟ ᱠᱟᱹᱴᱤᱡ ᱚᱯᱮᱠᱠᱷᱟᱭ ᱦᱩᱭᱩᱜᱼᱟ, ᱛᱟᱨᱯᱚᱨᱮ ᱟᱨᱚ ᱪᱟᱞᱟᱜ ᱦᱩᱭᱩᱜᱼᱟ ᱚᱱᱟ ᱦᱟᱣᱟ ᱦᱚᱪᱚ᱾ ᱛᱚ ᱜᱟᱛᱮ ᱠᱚ, ᱦᱚᱸᱜᱼᱚᱭ ᱦᱟᱣᱟ ᱦᱚᱪᱚ ᱞᱤᱧ ᱪᱟᱞᱟᱜ ᱠᱟᱱᱟᱞᱤᱧ᱾ ᱤᱱᱟᱹᱜ ᱛᱮ ᱟᱯᱮ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱛᱚ ᱴᱟᱴᱟ᱾